ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱱᱚᱜᱼᱚᱭ ᱥᱮᱛᱟᱜ ᱨᱮ ᱯᱤᱴᱷᱟᱹᱧ ᱞᱟᱜᱟᱣ ᱠᱟᱱᱟ, ᱠᱟᱨᱚᱱ ᱟᱹᱰᱤ ᱩᱥᱛᱟᱹᱨ ᱦᱚᱛᱚᱫ ᱢᱮᱱᱟᱜᱼᱟ ᱥᱮ, ᱫᱤᱭᱮ ᱩᱛᱩ ᱠᱟᱛᱮ ᱩᱱᱟᱹᱜ ᱡᱚᱢ ᱪᱟᱵᱟ ᱵᱟᱝ ᱜᱟᱱᱚᱜᱼᱟ᱾ ᱟᱨ ᱮᱴᱟᱜ ᱥᱚᱵᱽᱡᱤ ᱠᱚ ᱢᱮᱱᱟᱜᱼᱟ, ᱳᱭ ᱡᱚᱱᱱᱚ ᱦᱚᱛᱚᱫ ᱛᱮᱦᱮᱧ ᱫᱚᱧ ᱯᱤᱴᱷᱟᱹᱭᱮᱫᱟ᱾ ᱢᱟᱱᱮ ᱢᱤᱫᱴᱮᱡ ᱦᱚᱛᱚᱫ ᱱᱚᱰᱮ ᱜᱤᱧ ᱪᱟᱵᱟᱭᱮᱫᱟ, ᱮᱠᱷᱚᱱᱳ ᱯᱮᱭᱟ ᱦᱚᱛᱚᱫ ᱢᱮᱱᱟᱜ ᱜᱮᱭᱟ᱾ ᱱᱟᱜ ᱠᱷᱟᱱ ᱪᱤᱠᱟᱹ ᱠᱟᱛᱮᱧ ᱪᱤᱠᱟᱹᱭᱮᱫᱟ, ᱚᱱᱟ ᱦᱚᱸ ᱪᱟᱵᱟᱭ ᱦᱩᱭᱩᱜᱼᱟ᱾ ᱟᱨ ᱱᱚᱜᱼᱚᱭ ᱯᱤᱴᱷᱟᱹᱧ ᱞᱟᱜᱟᱣ ᱠᱟᱱᱟ ᱥᱮᱛᱟᱜ ᱨᱮ, ᱟᱨ ᱥᱟᱠᱟᱢ ᱵᱟᱝ ᱛᱟᱦᱮᱸ ᱠᱟᱱ ᱦᱚᱛᱮᱡ ᱛᱮ ᱨᱚᱦᱚᱲ ᱥᱟᱠᱟᱢ ᱨᱮᱜᱤᱧ ᱯᱤᱴᱷᱟᱹᱭᱮᱫᱟ᱾ ᱮᱭ, ᱛᱟᱦᱮᱸ ᱦᱚᱪᱚᱜ ᱢᱮ, ᱡᱚᱢ ᱦᱚᱪᱚᱣᱟᱜ ᱢᱮ᱾ ᱮᱢ ᱠᱟᱣᱫᱮ ᱛᱮ ᱱᱮ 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 ᱠᱟᱱᱟᱭ᱾ ᱢᱮᱱᱟᱜ ᱮᱴᱟᱜᱟᱜ ᱮᱢ ᱡᱚᱢᱟ᱾ ᱢᱟ, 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 ᱡᱚᱢ ᱠᱮᱫ ᱛᱟᱢᱟ ᱠᱤᱱᱛᱩ᱾ ᱫᱮᱱ, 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 ᱫᱮᱱ᱾ ᱠᱚᱭᱚᱜᱮᱫ ᱠᱤᱱᱟ ᱟᱨᱦᱚᱸ ᱮᱢ ᱠᱟᱜ ᱠᱤᱱ ᱛᱮ᱾ ᱡᱚᱢ ᱛᱟᱢ ᱵᱟᱠᱷᱟᱱ ᱠᱚ ᱪᱤᱠᱟᱹᱭ ᱛᱟᱢᱟ᱾ ᱱᱚᱜᱼᱚᱭ ᱵᱟᱸᱫᱷᱟ ᱠᱚᱯᱤᱧ ᱜᱮᱫ ᱞᱟᱹᱜᱤᱫ᱾ ᱟᱨ ᱮᱛᱚ ᱥᱚᱵᱽᱡᱤ ᱵᱮᱥᱤ ᱜᱮᱭᱟ ᱛᱟᱞᱮ, ᱚᱠᱟᱴᱮᱱ ᱤᱧ ᱩᱛᱩᱭᱟ ᱟᱨ ᱚᱠᱟᱴᱮᱱ ᱵᱟᱹᱧ ᱩᱛᱩᱭᱟ, ᱚᱱᱟ ᱠᱚ ᱵᱮᱯᱟᱨ ᱦᱩᱭ ᱠᱟᱱ ᱛᱤᱧᱟᱹ᱾ ᱢᱟᱱᱮ ᱯᱷᱩᱞᱠᱚᱯᱤ ᱫᱚ ᱯᱨᱟᱭ ᱞᱮ ᱡᱚᱢ ᱵᱟᱲᱟ ᱟᱠᱟᱫᱟ, ᱛᱚ ᱵᱟᱸᱫᱷᱟ ᱠᱚᱯᱤ ᱟᱹᱣᱨᱤ ᱞᱮ ᱡᱚᱢᱟ᱾ ᱢᱚᱱᱮ ᱞᱮᱫᱟ ᱵᱟᱸᱫᱷᱟ ᱠᱚᱯᱤ ᱫᱚ ᱵᱟᱹᱧ ᱩᱛᱩ ᱦᱟᱛᱟᱲᱟ, ᱠᱤᱱᱛᱩ ᱡᱚᱢ ᱢᱟ ᱜᱮ ᱵᱩᱡᱷᱟᱹᱣ ᱟᱹᱱᱤᱡ ᱠᱟᱱᱟ, ᱟᱹᱰᱤ ᱫᱤᱱ ᱵᱟᱝ ᱡᱚᱢ ᱦᱩᱭ ᱠᱟᱱ ᱛᱮ᱾ ᱵᱟᱸᱫᱷᱟ ᱠᱚᱯᱤ ᱟᱨ ᱟᱞᱩᱧ ᱩᱛᱩᱭᱟ ᱟᱨ ᱯᱷᱩᱞᱠᱚᱯᱤ ᱟᱨ ᱰᱟᱹᱞ ᱢᱚᱱᱮ ᱠᱤᱫᱟᱹᱧ ᱚᱱᱟᱧ ᱩᱛᱩᱭᱟ᱾ ᱟᱨ ᱛᱩᱯᱩ ᱮᱠᱷᱚᱱ ᱟᱹᱣᱨᱤ ᱞᱤᱧ ᱛᱩᱯᱩᱱᱟ, ᱵᱟᱵᱟ ᱛᱟᱹᱞᱤᱧ ᱡᱟᱹᱯᱤᱫ ᱠᱟᱜ ᱜᱮ ᱵᱟᱵᱟ᱾ ᱟᱨ ᱱᱚᱣᱟ ᱜᱮ ᱞᱟᱦᱟᱧ ᱜᱮᱫ ᱯᱟᱹᱦᱤᱞ ᱫᱟ᱾ ᱚᱱᱟ ᱡᱷᱚᱛᱚᱧ ᱨᱮᱰᱤ ᱠᱟᱜᱼᱟ, ᱫᱤᱭᱮ ᱛᱩᱯᱩᱱᱟᱞᱤᱧ, ᱛᱟᱨᱯᱚᱨ ᱫᱟᱠᱟᱧ ᱪᱚᱸᱫᱟᱭᱟ᱾ ᱵᱟᱸᱫᱷᱟ ᱠᱚᱯᱤ ᱨᱮ ᱢᱚᱱᱮᱭᱮᱫᱟᱹᱧ ᱤᱪᱟᱹᱜ ᱦᱟᱹᱠᱩᱧ ᱢᱮᱥᱟ ᱟᱠᱚᱣᱟ᱾ ᱢᱟᱱᱮ ᱟᱹᱰᱤ ᱫᱤᱱ ᱨᱚᱦᱚᱲ ᱦᱟᱹᱠᱩ ᱡᱚᱢᱟᱜ ᱢᱟᱱᱮ ᱵᱚᱱᱫᱚ ᱞᱮᱱ ᱛᱟᱞᱮᱭᱟ ᱛᱟᱞᱟᱨᱮ ᱠᱤᱪᱷᱩ ᱫᱤᱱ᱾ ᱥᱮ ᱧᱮᱞ ᱯᱮ, ᱱᱤᱭᱟᱹ ᱠᱚᱯᱤ ᱛᱤᱱᱟᱹᱜ ᱪᱷᱟᱴ ᱧᱮᱞᱚᱜ ᱠᱟᱱᱟ᱾ ᱯᱳᱭᱞᱳ ᱫᱚᱧ ᱢᱚᱱᱮ ᱞᱮᱫᱟ ᱟᱹᱞᱩ ᱟᱨ ᱵᱟᱸᱫᱷᱟ ᱠᱚᱯᱤᱧ ᱩᱛᱩᱭᱟ, ᱠᱤᱱᱛᱩ ᱵᱟᱝ, ᱟᱹᱞᱩ ᱯᱷᱩᱞ ᱠᱚᱯᱤ ᱚᱱᱟᱜᱤᱧ ᱩᱛᱩᱭᱟ ᱟᱨ ᱥᱩᱠᱱᱳ ᱢᱟᱪᱷ᱾ ᱟᱨ ᱱᱚᱣᱟ ᱫᱚ ᱥᱩᱫᱷᱩ ᱠᱷᱟᱹᱞᱤᱧ ᱵᱷᱟᱹᱡᱤᱭᱟ᱾ ᱟᱨ ᱩᱱᱤ ᱱᱚᱛᱮ ᱵᱟᱵᱟ ᱵᱮᱨᱮᱫ ᱟᱠᱟᱱᱟᱭ᱾ ᱟᱢ ᱵᱮᱨᱮᱫ ᱠᱟᱱᱟᱢ ᱪᱮ? ᱪᱮ? ᱟᱫᱚ ᱱᱤᱛᱚᱜ ᱵᱮᱨᱮᱫ ᱦᱮᱡ ᱮᱱᱟ᱾ ᱟᱨ ᱱᱚᱜᱼᱚᱭ ᱱᱚᱣᱟ ᱠᱚ ᱜᱮᱫ ᱦᱩᱭ ᱞᱮᱱ ᱛᱟᱹᱞᱤᱧ ᱠᱷᱟᱱ ᱜᱮ ᱛᱩᱯᱩᱱᱟᱞᱤᱧ, ᱛᱟᱨᱯᱚᱨᱮ ᱪᱚᱸᱫᱟᱭ ᱦᱩᱭᱩᱜᱼᱟ᱾ ᱟᱨ ᱱᱚᱜᱼᱚᱭ ᱱᱚᱛᱮ ᱡᱚᱢ ᱵᱟᱲᱟ ᱠᱟᱛᱮ ᱠᱤᱱ ᱛᱩᱫ ᱟᱠᱟᱱᱟ ᱵᱟᱵᱟ ᱛᱟᱹᱠᱤᱱ᱾ ᱤᱧ ᱦᱚᱸ ᱮᱠᱷᱚᱱᱳ ᱛᱟᱭᱚᱢ ᱛᱟᱭᱚᱢ ᱛᱤᱧ ᱪᱟᱞᱟᱜ ᱠᱟᱱᱟ᱾ ᱪᱮᱫᱟᱜ ᱧᱟᱢ? ᱟᱞᱮ ᱡᱚᱢ ᱠᱟᱛᱮ ᱚᱱᱟ ᱫᱷᱟᱨᱮ ᱞᱮ ᱛᱩᱫ ᱟᱠᱟᱱᱟ, ᱜᱟᱹᱰᱭᱟᱹ ᱫᱷᱟᱨᱮ ᱟᱨᱠᱤ, ᱜᱟᱹᱰᱭᱟᱹ ᱧᱮᱞ᱾ ᱟᱨ ᱩᱱᱤ ᱢᱟᱹᱥᱤ ᱠᱟᱱᱟᱭ, ᱢᱟᱱᱮ ᱢᱟᱹᱥᱤ ᱦᱟᱱᱦᱟᱨᱤᱧ ᱤᱧᱤᱡ ᱫᱚ ᱦᱮᱡ ᱮᱱᱟᱭ, ᱢᱟᱱᱮ ᱦᱚᱞᱟ ᱦᱮᱡ ᱠᱟᱛᱷᱟ ᱛᱟᱦᱮᱸ ᱠᱟᱱ ᱛᱟᱭᱟ, ᱫᱤᱭᱮ ᱦᱚᱞᱟ ᱫᱚ ᱵᱟᱭ ᱦᱮᱡ ᱫᱟᱲᱮ ᱠᱟᱣᱫᱟ, ᱟᱫᱚ ᱛᱮᱦᱮᱧ ᱮ ᱦᱮᱡ ᱟᱠᱟᱱᱟ᱾ ᱟᱞᱮ ᱫᱚᱞᱮ ᱢᱚᱱᱮ ᱞᱮᱫᱟ ᱱᱟᱜ ᱠᱷᱟᱱ ᱦᱤᱡᱩᱜᱼᱟᱭ ᱥᱮ ᱵᱟᱭ ᱦᱤᱡᱩᱜᱼᱟ, ᱠᱤ ᱡᱟᱹᱱᱤ ᱪᱚ᱾ ᱟᱨ ᱱᱚᱜᱼᱚᱭ ᱦᱮᱡ ᱟᱠᱟᱱᱟᱭ ᱮᱠᱟᱞ, ᱟᱫᱚᱭ ᱞᱟᱹᱭᱫᱟ, "ᱪᱚᱞᱚ ᱢᱟ ᱴᱷᱮᱱ ᱵᱚ ᱪᱟᱞᱟᱜᱼᱟ, ᱥᱩᱨ ᱨᱮ ᱡᱩᱫᱤ ᱢᱮᱱᱟᱭ ᱠᱷᱟᱱ", ᱳᱭ ᱡᱚᱱᱱᱚ ᱛᱟᱲᱟᱢ ᱤᱫᱤᱭᱮᱫᱟᱞᱮ, ᱠᱩᱞᱦᱤ ᱢᱩᱪᱟᱹᱫ ᱨᱮᱜᱮ ᱢᱮᱱᱟᱭᱟ, ᱵᱮᱥᱤ ᱫᱚ ᱵᱟᱭ ᱥᱟᱺᱜᱤᱧ ᱜᱮᱭᱟ᱾ ᱦᱚᱭ ᱞᱮ ᱛᱤᱭᱳᱜ ᱟᱹᱜᱩ ᱠᱮᱫᱟ᱾ ᱟᱨ ᱦᱟᱹᱱᱤ ᱦᱟᱸᱰᱮ ᱤᱨ, ᱢᱟᱱᱮ ᱟᱹᱴᱤᱭᱮᱫᱟᱭ, ᱵᱟᱭ ᱤᱨ ᱮᱫᱟ᱾ ᱟᱨ ᱚᱱᱟ ᱫᱷᱟᱨᱮ ᱴᱨᱟᱠᱴᱟᱨ ᱪᱟᱞᱟᱜ ᱠᱟᱱᱟ, ᱠᱷᱮᱛ ᱠᱚᱠᱚ ᱥᱤ ᱵᱟᱲᱟᱭᱮᱫ ᱛᱟᱠᱚᱣᱟ ᱡᱟᱦᱟᱸᱭ ᱠᱚ ᱥᱚᱵᱽᱡᱤ ᱠᱚ, ᱥᱚᱵᱽᱡᱤ ᱵᱚᱞᱛᱮ ᱟᱹᱞᱩ ᱠᱚᱠᱚ ᱨᱚᱦᱚᱭᱟ ᱴᱩᱠᱴᱟᱠ, ᱚᱱᱟ ᱠᱚᱜᱮ᱾ ᱟᱨ ᱟᱞᱮ ᱦᱚᱸᱞᱮ ᱦᱮᱡ ᱮᱱᱟ ᱱᱟᱜ ᱠᱷᱟᱱ ᱟᱹᱜᱩ, ᱢᱟᱱᱮ ᱪᱮᱫ ᱤᱧ ᱞᱟᱹᱭᱟ, ᱛᱟᱨᱟᱥᱤᱧ ᱵᱮᱲᱟ ᱥᱮ ᱦᱚᱭ ᱫᱚ ᱠᱷᱩᱵ ᱮᱠᱴᱟ ᱫᱚ ᱵᱟᱭ ᱦᱚᱭᱮᱫᱟ ᱛᱮᱦᱮᱧ ᱫᱚ, ᱢᱟᱱᱮ ᱨᱮᱭᱟᱲ ᱜᱮ ᱵᱩᱡᱷᱟᱹᱜᱼᱟ ᱢᱟᱴᱷ ᱫᱷᱟᱨᱮ ᱫᱚ ᱟᱨᱚ ᱵᱮᱥᱤ᱾ ᱵᱟᱥ ᱵᱟᱵᱟ ᱥᱳᱭᱮᱴᱟᱨ ᱠᱚ ᱡᱚᱛᱚ ᱜᱤᱧ ᱦᱚᱨᱚᱜ ᱠᱟᱫᱮᱭᱟ, ᱠᱷᱩᱵ ᱮᱠᱴᱟ ᱨᱮᱭᱟᱲ ᱫᱚ ᱵᱟᱝ ᱵᱩᱡᱷᱟᱹᱜ ᱠᱟᱱᱟ᱾ ᱟᱨ ᱟᱡ ᱫᱚ ᱠᱷᱟᱹᱞᱤ ᱨᱟᱜᱟᱭ ᱥᱳᱱᱟ ᱫᱚ ᱮᱠᱫᱚᱢ᱾ ᱟᱨ ᱚᱱᱛᱮ ᱨᱮ ᱴᱨᱟᱠᱴᱟᱨᱮ ᱧᱮᱞ ᱮᱫᱟ, ᱵᱟᱝ ᱵᱩᱡᱩᱜᱚᱜ ᱠᱟᱱᱟ ᱴᱨᱟᱠᱴᱟᱨ ᱟᱹᱰᱤ ᱥᱟᱺᱜᱤᱧ, ᱵᱮᱥᱤ ᱫᱚ ᱵᱟᱝ, ᱵᱟᱨᱭᱟ ᱠᱷᱮᱛ ᱦᱟᱱᱟ ᱫᱷᱟᱨᱮ ᱢᱮᱱᱟᱜᱼᱟ᱾ ᱟᱨ ᱱᱚᱜᱼᱚᱭ ᱦᱩᱲᱩ ᱠᱚ ᱱᱚᱝᱠᱟ ᱠᱚ ᱤᱨ ᱠᱟᱫᱟ, ᱟᱨ ᱚᱱᱟ ᱠᱚᱨᱮ ᱫᱚ ᱵᱟᱹᱠᱤ ᱜᱮᱭᱟ, ᱢᱟᱱᱮ ᱥᱩᱨ ᱫᱷᱟᱨᱮ ᱵᱟᱹᱠᱤ ᱜᱮᱭᱟ, ᱱᱚᱣᱟ ᱠᱚᱨᱮ ᱫᱚ ᱡᱚᱛᱚ ᱠᱚ ᱤᱨ ᱪᱟᱵᱟ ᱟᱠᱟᱫᱟ᱾ ᱯᱨᱟᱭ ᱦᱚᱲᱟᱜ ᱜᱮ ᱵᱚᱞᱛᱮ ᱜᱮᱞᱮ ᱤᱨ ᱦᱩᱭ ᱟᱠᱟᱱᱟ, ᱳᱭ ᱴᱩᱠᱴᱟᱠ ᱢᱮᱱᱟᱜ ᱜᱮᱭᱟ᱾ ᱛᱮ᱾ ᱮ ᱵᱟᱵᱟ, ᱦᱟᱱᱮ ᱴᱨᱟᱠᱴᱟᱨ ᱜᱟᱹᱰᱤ ᱧᱮᱞ ᱢᱮ, ᱫᱩᱥ, ᱫᱩᱥ᱾ ᱟᱨ ᱱᱚᱛᱮ ᱨᱮᱫᱚ ᱪᱮᱫ, ᱱᱚᱜᱼᱚᱭ ᱦᱮᱡ ᱛᱚᱨᱟ, ᱢᱟᱱᱮ ᱪᱮᱫ ᱤᱧ ᱞᱟᱹᱭᱟ, ᱠᱷᱮᱛᱮ ᱦᱮᱡ ᱟᱠᱟᱱᱟ ᱟᱨ ᱟᱹᱴᱤ ᱫᱷᱩᱨᱟᱹᱣ ᱠᱟᱱᱟᱭ᱾ ᱢᱟᱱᱮ ᱦᱳᱲᱳ ᱤᱨ ᱧᱩᱛᱩᱢ ᱛᱮᱜᱮ ᱞᱟᱹᱭᱫᱟᱭ, "ᱠᱟᱹᱴᱤᱡ ᱤᱧ ᱜᱚᱲᱚ ᱟᱯᱮᱭᱟ, ᱛᱟᱦᱞᱮᱧ ᱪᱟᱞᱟᱜᱼᱟ᱾" ᱟᱨ ᱱᱚᱜᱼᱚᱭ ᱡᱟᱞᱮ ᱛᱟ ᱠᱟᱹᱢᱤ ᱟᱨᱠᱤ, ᱟᱭᱟᱜ ᱦᱚᱸ ᱥᱚᱢᱚᱭ ᱠᱚ ᱵᱟᱹᱱᱩᱜ ᱛᱟᱭᱟ, ᱵᱟᱠᱷᱟᱱ ᱡᱟᱜᱮ ᱜᱚᱲᱚ ᱠᱮᱞᱮᱭᱟᱭ᱾ ᱥᱚᱢᱚᱭ ᱠᱚ ᱵᱟᱝ ᱛᱟᱦᱮᱸ ᱦᱚᱛᱮᱡ ᱛᱮ ᱱᱚᱜᱼᱚ ᱱᱚᱝᱠᱟ ᱜᱮ ᱢᱤᱫ ᱜᱷᱟᱹᱲᱤᱡ ᱦᱮᱡ ᱞᱮᱱᱟ, ᱚᱱᱟᱜᱮ ᱟᱹᱰᱤ ᱩᱥᱛᱟᱹᱨ ᱢᱤᱫ ᱜᱷᱟᱹᱲᱤᱡ ᱜᱚᱲᱚ ᱠᱟᱜ ᱞᱮᱭᱟ᱾ ᱢᱟᱱᱮ ᱱᱚᱜᱼᱚᱭ ᱛᱮᱦᱮᱧ ᱦᱮᱡ ᱟᱠᱟᱱᱟ, ᱛᱮᱦᱮᱧ ᱜᱮ ᱮᱠᱫᱚᱢ ᱟᱹᱰᱤ ᱦᱮᱡ ᱜᱚᱫ ᱟᱠᱟᱱᱟᱭ, ᱦᱮᱡ ᱜᱚᱫ ᱟᱠᱟᱱᱟᱭ ᱫᱚ ᱵᱟᱝ, ᱦᱮᱡ ᱮᱱᱟᱞᱮ ᱡᱷᱚᱛᱚ ᱦᱚᱲ ᱜᱮ᱾ ᱞᱟᱹᱭᱫᱟ, "ᱪᱚᱞᱚ ᱛᱟᱦᱚᱞᱮ ᱥᱩᱨ ᱨᱮ, ᱪᱚᱞᱚ ᱛᱟᱦᱚᱞᱮ ᱡᱷᱚᱛᱚ ᱦᱚᱲ ᱜᱮᱯᱮ ᱪᱟᱞᱟᱜᱼᱟ᱾" ᱟᱹᱞᱤᱧ ᱦᱚᱸ ᱢᱟᱴᱷ ᱟᱹᱰᱤ ᱫᱤᱱ ᱵᱟᱹᱞᱤᱧ ᱦᱮᱡ ᱟᱠᱟᱱᱟ᱾ ᱟᱨ ᱮᱠᱟᱞ ᱛᱮᱜᱮᱧ ᱡᱟᱣᱨᱟᱭᱮᱫᱟ, ᱢᱟᱱᱮ ᱦᱚᱪᱪᱷᱮ ᱞᱟᱹᱭᱮᱫ ᱛᱟᱦᱮᱸᱫ ᱞᱮ ᱥᱤ ᱦᱚᱪᱚᱭᱟᱞᱮ, ᱠᱤᱱᱛᱩ ᱟᱹᱰᱤ ᱜᱷᱟᱹᱲᱤᱡ ᱞᱮ ᱠᱚᱭᱚᱜ ᱞᱮᱫᱟ, ᱥᱮᱥ ᱢᱮᱥ ᱴᱨᱟᱠᱴᱟᱨ ᱫᱚ ᱵᱟᱝ ᱦᱮᱡ ᱞᱮᱱ ᱜᱮ᱾ ᱢᱟᱱᱮ ᱥᱤ ᱦᱚᱛᱮᱡ ᱛᱮ ᱟᱨᱠᱤ ᱛᱟᱲᱟᱛᱟᱲᱤ ᱞᱮ ᱡᱟᱣᱨᱟᱭᱮᱫ ᱛᱟᱦᱮᱸᱫ᱾ ᱟᱫᱚ ᱵᱟᱭ ᱦᱤᱡᱩᱜ ᱠᱷᱟᱱᱮᱢ ᱪᱤᱠᱟᱹᱭᱟ? ᱱᱤᱡᱮᱨᱟᱜ ᱛᱚ ᱟᱨ ᱵᱟᱝ ᱠᱟᱱᱟ, ᱡᱳᱨ ᱠᱟᱛᱮ ᱦᱚᱸ ᱵᱟᱝ ᱜᱟᱱᱚᱜᱼᱟ᱾ ᱳᱭ ᱡᱚᱱᱱᱚ ᱢᱟᱥᱤᱭᱟᱱᱟᱨᱤᱧ ᱫᱚ ᱟᱹᱴᱤᱭᱮᱫᱟᱭ ᱟᱨ ᱦᱟᱱᱟᱨᱤᱧ ᱫᱚ ᱟᱨᱠᱤ ᱟᱹᱜᱩ ᱡᱟᱣᱨᱟᱭᱮᱫᱟᱭ᱾ ᱩᱱᱠᱤᱱ ᱠᱤᱱ ᱞᱟᱹᱭᱫᱟ, "ᱟᱢ ᱫᱚ ᱤᱫᱤ ᱢᱮ ᱟᱨ ᱤᱧ ᱫᱚᱧ ᱟᱹᱴᱤ ᱦᱚᱨᱟᱭᱟ ᱛᱟᱲᱟᱛᱟᱲᱤ, ᱮᱸᱰᱮᱠᱷᱟᱱ ᱡᱩᱫᱤ ᱜᱮ ᱦᱤᱡᱩᱜ ᱠᱷᱟᱱ ᱛᱟᱦᱚᱞᱮ ᱵᱚ ᱥᱤ ᱦᱚᱪᱚᱭᱟ", ᱠᱤᱱᱛᱩ ᱵᱟᱝ ᱦᱮᱡ ᱞᱮᱱ ᱜᱮᱭᱟ ᱴᱨᱟᱠᱴᱟᱨ ᱢᱟᱠᱴᱟᱨ᱾ ᱱᱚᱜᱼᱚᱭ ᱟᱹᱞᱤᱧ ᱫᱚ ᱱᱚᱜᱼᱚ ᱱᱚᱝᱠᱟ᱾ ᱢᱟᱱᱮ ᱤᱧ ᱫᱚ ᱪᱮᱫ ᱤᱧ ᱞᱟᱹᱭᱟ, ᱱᱤᱛᱚᱜ ᱫᱚ ᱵᱟᱵᱟ ᱦᱚᱛᱮᱡ ᱛᱮ ᱵᱟᱹᱧ ᱥᱤᱠᱤᱲᱚᱜ ᱠᱟᱱᱟ, ᱵᱟᱠᱷᱟᱱ ᱡᱟᱣᱨᱟ ᱫᱚ ᱜᱟᱱ ᱠᱚᱜ ᱛᱤᱧ ᱜᱮᱭᱟ᱾